ᱟᱵᱚ ᱥᱟᱱᱛᱟᱲ ᱥᱟᱶᱛᱟ ᱛᱟᱞᱟᱨᱮ ᱟᱛᱳ ᱨᱮᱱ ᱢᱚᱬᱮ ᱦᱚᱲ ᱫᱚ ᱚᱠᱚᱭ ᱠᱚ ᱠᱟᱱᱟ ᱠᱚ ᱟᱨ ᱩᱱᱠᱩᱣᱟᱜ ᱠᱟᱹᱢᱤ ᱜᱮ ᱵᱟᱝ ᱚᱠᱟ ᱞᱮᱠᱟ, ᱚᱱᱟ ᱜᱮᱵᱚᱱ ᱵᱟᱰᱟᱭ ᱞᱮᱜᱮ᱾ ᱢᱟᱹᱡᱷᱤ ᱵᱟᱵᱟ᱾ ᱢᱟᱹᱡᱷᱤ ᱜᱮ ᱦᱩᱭᱩᱜ ᱠᱟᱱᱟᱭ ᱟᱛᱳ ᱨᱤᱱᱤᱡ ᱜᱟᱹᱞᱤᱢ ᱫᱚ᱾ ᱟᱛᱳ ᱨᱮᱱ ᱥᱟᱱᱟᱢ ᱠᱚᱴᱷᱮᱱ ᱩᱱᱤᱭᱟᱜ ᱢᱟᱹᱱ ᱫᱚ ᱟᱹᱰᱤ ᱪᱮᱛᱟᱱ ᱨᱮ᱾ ᱟᱛᱳ ᱨᱮᱱ ᱥᱟᱱᱟᱢ ᱦᱚᱲᱟᱜ ᱥᱟᱱᱟᱢ ᱞᱮᱠᱟᱱᱟᱜ ᱵᱩᱜᱤ ᱵᱟᱹᱲᱤᱡ ᱜᱟᱞᱢᱟᱨᱟᱣ ᱠᱷᱚᱱ ᱮᱛᱚᱦᱚᱵ ᱠᱟᱛᱮ ᱵᱤᱪᱟᱹᱨ ᱟᱪᱟᱨ, ᱵᱤᱦᱟᱹ ᱵᱟᱯᱞᱟ, ᱯᱟᱲᱟ ᱯᱩᱲᱥᱤ, ᱫᱤᱥᱚᱢ ᱯᱟᱠᱟᱲ ᱠᱚᱨᱮᱱᱟᱜ ᱜᱟᱞᱚᱪ ᱛᱷᱩᱛᱤ ᱜᱟᱞᱢᱟᱨᱟᱣ ᱠᱚᱫᱚ ᱩᱱᱤ ᱟᱛᱮᱫ ᱜᱮ ᱪᱟᱪᱚᱜᱼᱟ᱾ ᱡᱟᱦᱟᱸ ᱞᱮᱠᱟᱱᱟᱜ ᱜᱮ ᱛᱷᱩᱛᱤ ᱜᱟᱞᱢᱟᱨᱟᱣ ᱥᱮ ᱵᱩᱜᱤ ᱵᱟᱹᱲᱤᱡ ᱨᱮᱱᱟᱜ ᱞᱟᱹᱞᱤᱥ ᱠᱚᱫᱚ ᱞᱟᱦᱟ ᱫᱚ ᱢᱟᱹᱡᱷᱤ ᱵᱟᱵᱟ ᱴᱷᱮᱱ ᱜᱮ ᱥᱮᱴᱮᱨᱚᱜᱼᱟ᱾ ᱩᱱᱤ ᱜᱮ ᱟᱛᱳ ᱨᱤᱱᱤᱡ ᱠᱷᱟᱢ ᱠᱷᱩᱱᱴᱤ ᱫᱚ ᱠᱟᱱᱟᱭ᱾ ᱟᱛᱳ ᱜᱟᱶᱞᱟ ᱥᱟᱱᱟᱢ ᱦᱚᱲᱟᱜ ᱵᱩᱜᱤ ᱛᱟᱢ ᱵᱟᱹᱲᱤᱡ ᱛᱟᱢ ᱡᱷᱚᱛᱚᱢᱟᱜ ᱜᱮ ᱩᱱᱤᱭᱟᱜ ᱵᱟᱯᱟᱰᱟᱭ ᱨᱮᱫᱚ ᱛᱟᱦᱮᱱᱟ᱾ ᱡᱚᱜᱽ ᱢᱟᱹᱡᱷᱤ᱾ ᱡᱚᱜᱽ ᱢᱟᱹᱡᱷᱤ ᱫᱚ ᱦᱩᱭᱩᱜ ᱠᱟᱱᱟ ᱟᱛᱳ ᱨᱮᱱ ᱰᱟᱺᱜᱩᱣᱟᱹ ᱠᱚᱲᱟ ᱠᱩᱲᱤ ᱠᱚᱭᱤᱡ ᱜᱟᱹᱞᱤᱢ᱾ ᱟᱛᱳ ᱨᱮᱱ ᱰᱟᱺᱜᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱩᱱᱤ ᱫᱚᱭ ᱜᱩᱯᱤ ᱠᱚᱣᱟ᱾ ᱯᱚᱨᱚᱵᱽ ᱯᱟᱛᱟ ᱧᱮᱧᱮᱞ ᱩᱱᱤ ᱜᱮ ᱟᱛᱳ ᱨᱮᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱚᱭᱤᱡ ᱜᱟᱹᱞᱤᱢ ᱞᱮᱠᱟᱛᱮᱭ ᱛᱟᱦᱮᱱᱟ᱾ ᱵᱤᱦᱟᱹ ᱵᱟᱯᱞᱟ ᱥᱟᱱᱟᱢ ᱞᱮᱠᱟᱱᱟᱜ ᱠᱟᱹᱢᱤ ᱦᱚᱨᱟ ᱠᱚ ᱤᱫᱤ ᱠᱟᱛᱮ ᱡᱚᱜᱽ ᱢᱟᱹᱡᱷᱤᱭᱟᱜ ᱜᱮ ᱠᱟᱹᱢᱤ ᱠᱟᱱᱟ᱾ ᱥᱤᱧ ᱥᱟᱠᱨᱟᱛ ᱦᱤᱞᱳᱜ ᱛᱟᱨᱟᱥᱤᱧ ᱵᱮᱲᱟ ᱵᱮᱡᱷᱟ ᱵᱤᱫ ᱠᱟᱹᱢᱤ ᱫᱚ ᱡᱚᱜᱽ ᱢᱟᱹᱡᱷᱤᱭᱟᱜ ᱜᱮ᱾ ᱜᱚᱰᱮᱛ᱾ ᱥᱟᱶᱛᱟ ᱨᱮ ᱜᱚᱰᱮᱛᱟᱜ ᱠᱟᱹᱢᱤ ᱫᱚ ᱦᱩᱭᱩᱜ ᱠᱟᱱᱟ ᱟᱛᱳ ᱨᱮ ᱡᱟᱦᱟᱱᱟᱜ ᱵᱤᱪᱟᱹᱨ ᱟᱪᱟᱨ, ᱵᱤᱦᱟᱹ ᱵᱟᱯᱞᱟ, ᱟᱛᱳ ᱨᱮᱱᱟᱜ ᱵᱚᱸᱜᱟ ᱵᱩᱨᱩ ᱠᱟᱹᱢᱤ ᱠᱚᱨᱮ ᱟᱛᱳ ᱨᱮᱱ ᱥᱟᱱᱟᱢ ᱦᱚᱲ ᱠᱚ ᱦᱚᱦᱚ ᱡᱟᱣᱨᱟ᱾ ᱟᱛᱳ ᱨᱮᱱ ᱦᱚᱲ ᱥᱮ ᱜᱟᱶᱞᱟ ᱠᱚ ᱡᱟᱦᱟᱱᱟᱜ ᱠᱟᱛᱷᱟ ᱜᱮ ᱢᱟᱹᱡᱷᱤ ᱵᱟᱵᱟ ᱠᱚ ᱵᱷᱤᱲᱟᱹᱣ ᱟᱭᱟ ᱟᱨ ᱢᱟᱹᱡᱷᱤ ᱵᱟᱵᱟ ᱫᱚ ᱚᱱᱟ ᱠᱚ ᱠᱷᱟᱹᱛᱤᱨ ᱟᱛᱳ ᱨᱮᱱ ᱥᱟᱱᱟᱢ ᱦᱚᱲ ᱦᱚᱦᱚ ᱡᱟᱣᱨᱟ ᱢᱤᱫ ᱠᱚ ᱞᱟᱹᱜᱤᱫ ᱛᱮ ᱜᱚᱰᱮᱛ ᱮ ᱴᱷᱮᱠᱟᱣᱮᱭᱟ᱾ ᱵᱚᱸᱜᱟ ᱵᱩᱨᱩ ᱠᱚᱨᱮ ᱪᱟᱸᱫᱟ ᱵᱷᱮᱫᱟ, ᱥᱤᱢ ᱵᱩᱥᱟᱹᱜ, ᱦᱟᱺᱰᱤ ᱪᱟᱣᱞᱮ ᱟᱹᱫᱟᱹᱭ ᱠᱟᱹᱢᱤ ᱠᱚᱫᱚ ᱜᱚᱰᱮᱛᱟᱜ ᱜᱮ ᱠᱟᱱᱟ᱾ ᱱᱟᱭᱠᱮ᱾ ᱟᱛᱳ ᱨᱤᱱᱤᱡ ᱱᱟᱭᱠᱮ ᱫᱚ ᱩᱱᱤ ᱜᱮᱠᱚ ᱢᱮᱛᱟᱭᱟ, ᱡᱟᱦᱟᱸᱭ ᱫᱚ ᱟᱛᱳ ᱨᱮᱱ ᱵᱚᱸᱜᱟ ᱵᱩᱨᱩ ᱠᱚᱭ ᱫᱮᱵᱟ ᱥᱮᱵᱟ ᱠᱚᱣᱟ᱾ ᱟᱛᱳ ᱜᱟᱶᱞᱟ ᱨᱮᱱᱟᱜ ᱥᱟᱱᱟᱢ ᱞᱮᱠᱟᱱᱟᱜ ᱵᱚᱸᱜᱟ ᱵᱩᱨᱩ ᱠᱟᱹᱢᱤ ᱫᱚ ᱩᱱᱤᱭᱟᱜ ᱜᱮ ᱠᱟᱱᱟ᱾ ᱩᱱᱤᱭᱟᱜ ᱛᱤ ᱛᱮᱜᱮ ᱫᱤᱥᱚᱢ ᱵᱚᱸᱜᱟ ᱠᱚᱠᱚ ᱯᱮᱨᱮᱡᱚᱜᱼᱟ᱾ ᱵᱤᱦᱟᱹ ᱵᱟᱯᱞᱟ ᱨᱮ ᱥᱩᱱᱩᱢ ᱥᱟᱥᱟᱝ ᱱᱟᱭᱠᱮ ᱜᱮ ᱵᱚᱸᱜᱟᱭᱟ᱾ ᱢᱤᱫ ᱠᱟᱛᱷᱟ ᱛᱮ ᱢᱚᱬᱮ ᱦᱚᱲ ᱞᱮᱠᱟᱛᱮ ᱥᱮ ᱩᱱᱠᱩ ᱜᱟᱶᱞᱟ ᱠᱚ ᱟᱛᱮ ᱵᱚᱸᱜᱟ ᱵᱩᱨᱩ ᱠᱚᱨᱮᱱᱟᱜ ᱠᱟᱹᱢᱤ ᱫᱚ ᱟᱛᱳ ᱨᱤᱱᱤᱡ ᱱᱟᱭᱠᱮᱭᱟᱜ ᱜᱮ ᱠᱟᱱᱟ᱾ ᱯᱟᱨᱟᱱᱤᱠ᱾ ᱟᱛᱳ ᱨᱮᱱᱟᱜ ᱠᱟᱹᱭᱡᱟᱹ ᱠᱷᱟᱹᱯᱟᱹᱨᱤ, ᱵᱤᱪᱟᱹᱨ ᱟᱪᱟᱨ, ᱵᱚᱸᱜᱟ ᱵᱩᱨᱩ, ᱡᱟᱦᱟᱱᱟᱜ ᱠᱚᱨᱮ ᱜᱮ ᱥᱤᱨᱡᱟᱹᱣ ᱟᱱᱟᱴ ᱠᱚ ᱥᱚᱦᱞᱮ ᱞᱟᱹᱜᱤᱫ ᱵᱩᱜᱤ ᱵᱟᱹᱲᱤᱡ ᱨᱮᱱᱟᱜ ᱫᱤᱥᱟᱹ ᱮᱢ ᱠᱟᱛᱮ ᱱᱟᱯᱟᱭ ᱚᱠᱚᱡ ᱛᱮ ᱯᱟᱨᱚᱢ ᱤᱫᱤᱭᱟᱱᱤᱡ ᱦᱚᱲ ᱠᱟᱱᱟᱭ᱾ ᱩᱱᱤ ᱜᱮᱠᱚ ᱢᱮᱛᱟᱭ ᱠᱟᱱᱟ ᱯᱟᱨᱟᱱᱤᱠ ᱫᱚ᱾ ᱟᱛᱳ ᱨᱮᱱᱟᱜ ᱵᱩᱜᱤ ᱡᱩᱫᱟᱹ ᱱᱟᱯᱟᱭ ᱛᱮ ᱞᱟᱦᱟ ᱤᱫᱤ ᱞᱟᱹᱜᱤᱫ ᱢᱟᱹᱡᱷᱤ ᱫᱚ ᱯᱟᱨᱟᱱᱤᱠ ᱥᱟᱶ ᱜᱮᱭ ᱜᱟᱞᱚᱪᱟ᱾ ᱢᱟᱹᱡᱷᱤ ᱵᱟᱝ ᱮ ᱛᱟᱦᱮᱱ ᱨᱮᱫᱚ ᱯᱟᱨᱟᱱᱤᱠ ᱜᱮ ᱩᱱᱤᱭᱟᱜ ᱴᱷᱟᱶ ᱨᱮᱭ ᱠᱟᱹᱢᱤᱭᱟ᱾ ᱥᱟᱶᱛᱟ ᱨᱮ ᱵᱚᱸᱜᱟ ᱵᱩᱨᱩ ᱨᱮᱱᱟᱜ ᱚᱠᱛᱚ ᱦᱚᱸ ᱟᱨᱦᱚᱸ ᱢᱤᱫᱴᱟᱝ ᱦᱚᱲᱮ ᱞᱟᱜᱟᱜᱼᱟ᱾ ᱩᱱᱤ ᱫᱚᱠᱚ ᱢᱮᱛᱟᱭ ᱠᱟᱱᱟ ᱠᱩᱰᱟᱹᱢ ᱱᱟᱭᱠᱮ᱾ ᱱᱩᱭ ᱫᱚ ᱮᱴᱟᱜ ᱟᱛᱳ ᱨᱤᱱᱤᱡ ᱦᱚᱸᱭ ᱦᱩᱭ ᱫᱟᱲᱮᱭᱟᱜᱼᱟ᱾ ᱱᱩᱭ ᱫᱚ ᱟᱹᱪᱩ ᱠᱟᱛᱮ ᱦᱚᱸᱠᱚ ᱵᱚᱸᱜᱟ ᱦᱚᱪᱚᱭᱮ ᱜᱮᱭᱟ᱾ ᱱᱩᱭ ᱫᱚ ᱵᱩᱞ ᱢᱟᱭᱟᱢᱮ ᱪᱟᱞᱟᱣᱟ᱾ ᱱᱩᱭᱟᱜ ᱛᱤ ᱛᱮᱫᱚ ᱥᱤᱢᱟᱹ ᱵᱚᱸᱜᱟ ᱟᱨ ᱥᱮᱸᱫᱽᱨᱟ ᱵᱚᱸᱜᱟ ᱠᱤᱱ ᱢᱟᱱᱚᱛᱚᱜᱼᱟ᱾ ᱥᱮᱸᱫᱽᱨᱟ ᱵᱚᱸᱜᱟ ᱡᱟᱦᱟᱸᱭᱮ ᱢᱟᱱᱚᱛᱮᱭᱟ, ᱩᱱᱤ ᱫᱚ ᱫᱤᱨᱦᱤ ᱦᱚᱸᱠᱚ ᱢᱮᱛᱟᱭ ᱜᱮᱭᱟ᱾ ᱡᱟᱦᱟᱸᱭ ᱵᱩᱞ ᱢᱟᱭᱟᱢᱮ ᱪᱟᱞᱟᱣᱟ, ᱩᱱᱤᱭᱟᱜ ᱛᱤ ᱛᱮᱫᱚ ᱡᱟᱦᱮᱨ ᱵᱚᱸᱜᱟ ᱫᱮᱵᱟ ᱥᱮᱵᱟ ᱫᱚ ᱮᱠᱟᱞ ᱜᱮ ᱵᱟᱝ ᱜᱟᱱᱚᱜᱼᱟ᱾ ᱠᱩᱰᱟᱹᱢ ᱱᱟᱭᱠᱮᱭᱟᱜ ᱠᱟᱹᱢᱤ ᱡᱟᱦᱟᱸᱭ ᱠᱟᱹᱢᱤᱭᱟ, ᱩᱱᱤ ᱫᱚ ᱜᱚᱡ ᱦᱚᱲ ᱯᱟᱦᱴᱟ ᱛᱮ ᱵᱚᱦᱚᱜ ᱦᱚᱸᱭ ᱟᱹᱪᱩᱨ ᱜᱮᱭᱟ᱾ ᱱᱩᱭ ᱫᱚ ᱢᱚᱲᱟ ᱪᱷᱤᱭᱟᱹ, ᱠᱟᱹᱴᱷᱩᱲᱤᱭᱟᱹ ᱯᱩᱭᱥᱟᱹ ᱥᱟᱱᱟᱢᱟᱜ ᱜᱮ ᱪᱟᱞᱟᱣᱟᱭ᱾ ᱪᱮᱫᱟᱜ ᱥᱮ ᱠᱷᱮᱨᱣᱟᱞ ᱥᱟᱶᱛᱟ ᱨᱮ ᱢᱮᱱᱟᱜ ᱩᱱᱠᱩ 12 ᱯᱟᱹᱨᱤᱥ ᱨᱮᱱ ᱦᱚᱲ ᱠᱚ ᱩᱱᱠᱩᱣᱟᱜ ᱵᱚᱦᱚᱜ ᱟᱹᱪᱩᱨ ᱥᱮ ᱠᱩᱰᱟᱹᱢ ᱱᱟᱭᱠᱮ ᱠᱟᱹᱢᱤ ᱦᱚᱲ ᱵᱮᱜᱚᱨ ᱚᱠᱚᱭ ᱦᱚᱸ ᱢᱚᱲᱟ ᱪᱷᱤᱭᱟᱹ, ᱜᱚᱡ ᱟᱠᱟᱱ ᱜᱩᱨ ᱟᱠᱟᱱ ᱦᱚᱲ ᱧᱩᱛᱩᱢ ᱛᱮ ᱮᱢᱚᱜᱟᱜ ᱫᱚᱠᱠᱷᱤᱱᱟ ᱦᱟᱛᱟᱣ ᱫᱚ ᱮᱠᱟᱞ ᱜᱮ ᱵᱟᱝ ᱜᱟᱱᱚᱜ ᱛᱟᱠᱚᱣᱟ᱾ ᱚᱱᱟᱛᱮ ᱚᱲᱟᱜ ᱨᱮᱱ ᱵᱚᱸᱜᱟ ᱵᱩᱨᱩ ᱠᱚ ᱮᱸᱫᱽᱨᱮᱜᱼᱟ᱾ ᱢᱮᱱᱠᱷᱟᱱ ᱢᱩᱨᱢᱩ ᱯᱟᱹᱨᱤᱥ ᱨᱮᱱ ᱦᱚᱲ ᱫᱚ ᱚᱱᱟ ᱠᱚᱫᱚ ᱦᱟᱛᱟᱣ ᱠᱚ ᱫᱟᱲᱮᱭᱟᱜᱼᱟ᱾ ᱢᱩᱨᱢᱩ ᱦᱚᱲ ᱫᱚ ᱵᱚᱸᱜᱟ ᱦᱚᱯᱚᱱ ᱠᱟᱱᱟ ᱠᱚ᱾ ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱜᱮ ᱱᱚᱣᱟ ᱫᱟᱲᱮ ᱫᱚᱠᱤᱱ ᱮᱢ ᱦᱚᱴᱚ ᱟᱠᱟᱫ ᱠᱚᱣᱟ᱾